ᱩᱛᱤ ᱥᱩᱛᱤ ᱡᱚᱡᱚᱣᱟᱜ ᱠᱚᱫᱚ ᱡᱚᱢ ᱥᱟᱱᱟᱭᱟ, ᱠᱷᱟᱹᱞᱤ ᱪᱮᱫ ᱮᱢ ᱢᱮᱱᱟ, ᱠᱷᱟᱹᱞᱤ ᱢᱚᱪᱟ ᱠᱚ ᱪᱚᱸᱜᱚ ᱢᱚᱜᱚᱜ ᱛᱟᱭᱟ᱾ ᱪᱟᱹᱥᱤ ᱫᱚ ᱯᱟᱹᱥᱤ ᱨᱮᱜᱮ, ᱪᱟᱹᱥᱤ ᱢᱟᱢ ᱯᱟᱹᱥᱤ ᱠᱚᱜᱼᱟ᱾ ᱚᱱᱟ ᱢᱮᱱᱛᱮ ᱫᱚ ᱟᱞᱚᱯᱮ ᱵᱷᱟᱹᱵᱤᱭᱟ ᱱᱟᱦᱟᱜ ᱡᱮ ᱵᱟᱝᱟ ᱪᱟᱹᱥᱤ ᱫᱚ ᱯᱟᱹᱥᱤᱜ ᱟᱠᱚ, ᱡᱮ ᱵᱟᱝ ᱵᱟᱵᱮᱨ ᱠᱚᱛᱮ ᱠᱚ ᱯᱟᱹᱥᱤᱜᱼᱟ, ᱚᱱᱟ ᱯᱟᱹᱥᱤ ᱫᱚ ᱵᱟᱝ᱾ ᱪᱟᱹᱥᱤ ᱫᱚᱢ ᱠᱟᱹᱢᱤᱭᱟ ᱠᱩᱨᱩᱢᱩᱴᱩ, ᱛᱚᱵᱮᱢ ᱛᱟᱦᱮᱱᱟ ᱩᱴᱩᱯᱩᱴᱩ᱾ ᱡᱟᱦᱟᱸ ᱛᱤᱥ ᱦᱤᱞᱳᱜ ᱠᱷᱚᱱ ᱵᱟᱹᱫᱽ ᱨᱮᱢ ᱛᱚᱲᱟ ᱠᱟᱜᱼᱟ ᱟᱨ ᱵᱟᱝᱠᱷᱟᱱᱮᱢ ᱮᱨ ᱠᱟᱜᱼᱟ, ᱤᱱᱟᱹ ᱦᱤᱞᱳᱜ ᱠᱷᱚᱱ ᱛᱤᱱ ᱵᱷᱳᱨ ᱤᱨ ᱠᱟᱛᱮ ᱚᱲᱟᱜ ᱛᱮ ᱵᱟᱢ ᱤᱫᱤ ᱨᱟᱠᱟᱵ ᱠᱟᱜᱼᱟ, ᱩᱱ ᱵᱷᱳᱨ ᱛᱟᱦᱮᱱᱟᱢ ᱩᱴᱩᱯᱩᱴᱩ᱾ ᱛᱚᱵᱮ ᱡᱚᱛᱚ ᱠᱚᱜᱮ ᱡᱚᱦᱟᱨ᱾ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱦᱩᱲᱩ ᱛᱚᱲᱟ ᱪᱮᱫ ᱞᱮᱠᱟ ᱦᱩᱭᱩᱜ ᱠᱟᱱᱟ, ᱛᱮᱦᱮᱧ ᱚᱱᱟ ᱜᱮᱵᱚ ᱧᱮᱞ ᱥᱟᱸᱜᱮᱭᱟ᱾ ᱱᱚᱜᱼᱚ ᱱᱚᱝᱠᱟ ᱱᱟᱦᱟᱜ ᱞᱮ ᱚᱰᱚᱠ ᱠᱟᱱᱟ᱾ ᱤᱧ ᱫᱚ ᱠᱩᱲᱤ ᱛᱟᱞᱤᱧ ᱥᱟᱵ ᱟᱠᱟᱫᱼᱟ᱾ ᱟᱨ ᱚᱱᱮ ᱱᱟᱦᱟᱜ ᱢᱤᱫᱴᱟᱝ ᱵᱚᱥᱛᱟ ᱨᱮ ᱱᱟᱦᱟᱜ ᱮ ᱫᱤᱯᱤᱞ ᱟᱠᱟᱫ ᱛᱟᱞᱮ᱾ ᱚᱱᱟ ᱫᱚ ᱪᱮᱫ ᱦᱩᱲᱩ ᱠᱟᱱᱟ ᱱᱟᱦᱟᱜ ᱟᱨ ᱚᱠᱟ ᱱᱟᱦᱟᱜ ᱞᱮ ᱛᱚᱲᱟᱭᱟ, ᱚᱸᱰᱮ ᱜᱮ ᱱᱟᱦᱟᱜ ᱞᱮ ᱞᱟᱹᱭ ᱟᱯᱮᱭᱟ ᱪᱮᱫ ᱦᱩᱲᱩ ᱱᱟᱦᱟᱜ ᱞᱮ ᱛᱚᱲᱟᱭᱮᱫᱼᱟ᱾ ᱟᱢ ᱵᱟᱢ ᱛᱤᱨᱩᱵ ᱠᱟᱱ ᱛᱟᱵᱚᱱ ᱫᱮ, ᱵᱟ ᱱᱟᱦᱟᱜ ᱠᱚ ᱧᱮᱞ ᱢᱮᱭᱟ ᱱᱟᱦᱟᱜ᱾ ᱵᱟᱠᱚ ᱧᱮᱞ ᱢᱮᱭᱟ ᱱᱟᱦᱟᱜ᱾ ᱱᱚᱜᱼᱚ ᱱᱚᱝᱠᱟ ᱚᱱᱟ ᱠᱚᱞᱮ ᱥᱟᱵ ᱟᱠᱟᱫ, ᱚᱱᱟ ᱠᱚ ᱫᱮᱠᱷᱟᱣ ᱧᱚᱜ ᱠᱚᱢᱮ᱾ ᱦᱚᱸ, ᱱᱚᱜᱼᱚ ᱱᱟ ᱫᱚ ᱱᱟᱦᱟᱜ ᱵᱟᱹᱠᱷᱤᱭᱟᱹ ᱠᱟᱱᱟ᱾ ᱚᱱᱟ ᱦᱩᱲᱩ ᱛᱚᱲᱟ ᱡᱚᱦᱚᱜ ᱢᱟ ᱵᱟᱹᱠᱷᱤᱭᱟᱹ ᱢᱟ ᱵᱟᱭ ᱫᱚᱨᱠᱟᱨᱚᱜᱼᱟ᱾ ᱟᱫᱚ ᱪᱮᱫ ᱞᱟᱹᱜᱤᱫ ᱱᱟᱦᱟᱜ ᱞᱮ ᱤᱫᱤᱭᱮᱫᱼᱟ, ᱟᱫᱚ ᱚᱸᱰᱮ ᱜᱮ ᱱᱟᱦᱟᱜ ᱞᱮ ᱫᱮᱠᱷᱟᱣ ᱟᱯᱮᱭᱟ᱾ ᱟᱨ ᱱᱚᱜᱼᱚ ᱱᱟ ᱨᱟᱯᱲᱟ ᱠᱚ, ᱚᱱᱟ ᱨᱟᱯᱲᱟ ᱦᱚᱸ ᱦᱩᱱᱟᱹᱝ ᱵᱟᱝ ᱫᱚᱨᱠᱟᱨᱚᱜ ᱠᱟᱛᱷᱟ, ᱦᱩᱲᱩ ᱛᱚᱲᱟ ᱢᱟ ᱚᱱᱠᱟ ᱵᱟᱠᱚ ᱛᱚᱲᱟᱭᱟ᱾ ᱟᱫᱚ ᱟᱞᱮ ᱫᱚ ᱪᱮᱫ ᱞᱮᱠᱟ ᱱᱟᱦᱟᱜ ᱞᱮ ᱛᱚᱲᱟᱭᱟ, ᱟᱫᱚ ᱚᱸᱰᱮ ᱜᱮ ᱱᱟᱦᱟᱜ ᱞᱮ ᱞᱟᱹᱭ ᱟᱯᱮᱭᱟ ᱱᱟᱦᱟᱜ᱾ ᱛᱚ ᱟᱨ ᱵᱟᱹᱠᱷᱤᱭᱟᱹ ᱵᱚᱱ ᱧᱮᱞ ᱞᱮᱫ ᱛᱟᱦᱮᱸᱫ ᱫᱚ, ᱵᱟᱹᱠᱷᱤᱭᱟᱹ ᱫᱚ ᱱᱚᱜᱼᱚ ᱱᱟ ᱠᱷᱟᱹᱛᱤᱨ ᱟᱹᱜᱩ ᱠᱟᱜᱼᱟ, ᱱᱚᱜᱼᱚ ᱱᱟᱦᱟᱜ ᱞᱮ ᱢᱟᱜ ᱟᱠᱟᱜᱼᱟ᱾ ᱱᱚᱜᱼᱚ ᱱᱚᱣᱟ ᱚᱱᱮ ᱱᱟᱦᱟᱜ ᱨᱟᱯᱲᱟ ᱵᱟᱵᱚ ᱧᱮᱞ ᱞᱮᱫᱼᱟ ᱛᱟᱦᱮᱱ, ᱟᱫᱚ ᱚᱱᱟ ᱨᱟᱯᱲᱟ ᱫᱚ ᱱᱚᱣᱟ ᱞᱟᱹᱜᱤᱫ ᱟᱹᱜᱩ ᱞᱮᱱ ᱛᱟᱦᱮᱱ ᱡᱮ ᱚᱱᱠᱟ ᱜᱟᱹᱫᱩᱨ ᱵᱟᱲᱟ ᱠᱟᱛᱮ ᱚᱱᱟ ᱡᱟᱦᱟᱸ ᱛᱤᱱᱟᱹᱜ ᱜᱷᱟᱥ ᱠᱚ ᱱᱟᱦᱟᱜ ᱵᱟᱝ ᱚᱰᱚᱠ ᱠᱟᱱᱟ, ᱚᱱᱟ ᱜᱷᱟᱥ ᱠᱚ ᱨᱟᱹᱯᱩᱫ ᱚᱰᱚᱠ ᱞᱟᱹᱜᱤᱫ ᱚᱱᱟ ᱨᱟᱯᱲᱟ ᱫᱚ ᱱᱟᱦᱟᱜ ᱟᱹᱜᱩ ᱟᱠᱟᱱ ᱛᱟᱦᱮᱱ᱾ ᱛᱚᱵᱮ ᱱᱤᱛᱚᱜ ᱫᱚ ᱪᱮᱫ ᱞᱮᱠᱟ ᱱᱟᱦᱟᱜ, ᱪᱮᱫ ᱠᱚ ᱱᱟᱦᱟᱜ ᱞᱮ ᱪᱤᱠᱟᱹᱭᱟ, ᱚᱱᱟ ᱜᱮ ᱱᱟᱦᱟᱜ ᱵᱚ ᱧᱮᱞᱟ᱾ ᱱᱚᱜᱼᱚᱭ ᱱᱚᱝᱠᱟ ᱵᱟᱨᱭᱟ ᱱᱟᱦᱟᱜ ᱞᱤᱧ ᱱᱚᱰᱮ ᱫᱚ ᱞᱤᱧ ᱵᱷᱟᱜᱽ ᱟᱠᱟᱜᱼᱟ᱾ ᱢᱤᱫᱴᱟᱝ ᱫᱚ ᱥᱚᱠᱲᱟ ᱦᱩᱲᱩ ᱞᱟᱹᱜᱤᱫ, ᱟᱨ ᱡᱟᱦᱟᱸ ᱠᱤ ᱚᱱᱟ ᱫᱟᱜ ᱡᱟᱭᱜᱟ, ᱚᱱᱟ ᱫᱚ ᱥᱚᱠᱲᱟ ᱡᱟᱭᱜᱟ, ᱡᱟᱦᱟᱸ ᱜᱟᱹᱦᱤᱨᱟᱜ ᱱᱟᱦᱟᱜ ᱵᱚ ᱢᱮᱱᱮᱫᱼᱟ, ᱟᱨ ᱢᱤᱫᱴᱟᱝ ᱫᱚ ᱜᱷᱩᱴᱩ ᱞᱟᱹᱜᱤᱫ ᱱᱟᱦᱟᱜ᱾ ᱚᱱᱟ ᱱᱟᱦᱟᱜ ᱵᱟᱨᱭᱟ ᱱᱚᱰᱮ ᱫᱚ ᱱᱟᱦᱟᱜ ᱵᱷᱟᱜᱽ ᱟᱠᱟᱱᱟ᱾ ᱛᱚ ᱚᱠᱟ ᱯᱟᱥᱴᱟ ᱚᱠᱟ ᱱᱟᱦᱟᱜ ᱞᱤᱧ ᱛᱚᱲᱟᱭᱟ, ᱚᱱᱟ ᱫᱚ ᱱᱟᱦᱟᱜ ᱞᱤᱧ ᱞᱟᱹᱭᱟ᱾ ᱛᱚ ᱮᱛᱚᱦᱚᱵ ᱠᱷᱚᱱᱟᱜ ᱡᱟᱦᱟᱸᱭ ᱜᱮ ᱢᱩᱪᱟᱹᱫ ᱫᱷᱟᱹᱵᱤᱡ ᱱᱟᱦᱟᱜ ᱵᱷᱤᱰᱤᱭᱳ ᱵᱚᱱ ᱧᱮᱞ ᱢᱟ᱾ ᱟᱨ ᱱᱚᱰᱮ ᱫᱚ ᱱᱟᱦᱟᱜ ᱢᱤᱫᱴᱮᱱ ᱜᱷᱟᱥ ᱱᱟᱦᱟᱜ ᱮ ᱥᱟᱞᱟᱭᱮᱜᱼᱟ᱾ ᱚᱱᱟ ᱢᱮᱱᱛᱮ ᱫᱚ ᱟᱞᱚᱯᱮ ᱵᱷᱟᱹᱵᱤᱭᱟ ᱱᱟᱦᱟᱜ ᱡᱮ ᱵᱟᱝᱟ ᱪᱟᱹᱥᱤ ᱫᱚ ᱯᱟᱹᱥᱤᱜ ᱟᱠᱚ, ᱡᱮ ᱵᱟᱝ ᱵᱟᱵᱮᱨ ᱠᱚᱛᱮ ᱠᱚ ᱯᱟᱹᱥᱤᱜᱼᱟ, ᱚᱱᱟ ᱯᱟᱹᱥᱤ ᱫᱚ ᱵᱟᱝᱟ᱾ ᱢᱟᱱᱮ ᱪᱟᱹᱥᱤ ᱫᱚ ᱢᱟᱱᱮᱢ ᱛᱚᱞ ᱠᱚᱜᱼᱟ, ᱢᱟᱱᱮ ᱪᱟᱥ ᱨᱮᱢ ᱛᱚᱞ ᱠᱚᱜᱼᱟ, ᱚᱱᱟ ᱜᱮ ᱱᱟᱦᱟᱜ ᱪᱟᱹᱥᱤ ᱫᱚ ᱯᱟᱹᱥᱤ ᱫᱚ ᱱᱟᱦᱟᱜ ᱵᱚ ᱢᱮᱱᱮᱫᱼᱟ᱾ ᱦᱚᱸ, ᱱᱚᱜᱼᱚ ᱱᱚᱝᱠᱟ ᱱᱤᱛᱚᱜ ᱢᱟ ᱱᱟᱦᱟᱜ ᱱᱟᱞᱟ ᱢᱟ ᱯᱩᱨᱟᱹᱣᱮᱱᱟ᱾ ᱟᱫᱚ ᱪᱮᱫ ᱦᱩᱲᱩ ᱱᱟᱦᱟᱜ ᱞᱤᱧ ᱮᱨᱟ, ᱚᱱᱟ ᱦᱩᱲᱩ ᱱᱟᱦᱟᱜ ᱞᱤᱧ ᱞᱟᱹᱭ ᱟᱯᱮᱭᱟ ᱛᱟᱵᱚ᱾ ᱱᱚᱜᱼᱚᱭ ᱱᱟᱦᱟᱜ ᱱᱚᱣᱟ ᱡᱟᱦᱟᱸ ᱵᱟᱝ ᱧᱮᱞᱚᱜ ᱠᱟᱱᱟ, ᱱᱚᱜᱼᱚ ᱱᱟ ᱦᱩᱲᱩ ᱜᱮ ᱱᱟᱦᱟᱜ ᱞᱤᱧ ᱛᱚᱲᱟᱭᱮᱫᱼᱟ᱾ ᱟᱨ ᱱᱚᱣᱟ ᱫᱚ ᱱᱟᱦᱟᱜ ᱥᱚᱠᱲᱟ ᱨᱮᱜᱮ ᱱᱟᱦᱟᱜ ᱞᱤᱧ ᱛᱚᱲᱟᱭᱮᱫᱼᱟ᱾ ᱱᱚᱣᱟ ᱫᱚ ᱪᱮᱫ ᱦᱩᱲᱩ ᱠᱚ ᱢᱮᱛᱟᱜ ᱠᱟᱱᱟ? ᱞᱟᱹᱭ ᱟᱠᱚ ᱢᱮ ᱛᱟᱞᱟᱝ ᱢᱟ᱾ ᱰᱮᱨᱟᱰᱩᱱ᱾ ᱚ, ᱱᱚᱣᱟ ᱫᱚ ᱚᱛᱮ ᱰᱮᱨᱟᱰᱩᱱ ᱦᱩᱲᱩ ᱠᱚ ᱢᱮᱛᱟᱜ ᱠᱟᱱᱟ ᱱᱟᱦᱟᱜ᱾ ᱱᱚᱣᱟ ᱫᱚ ᱱᱟᱦᱟᱜ ᱜᱟᱹᱦᱤᱨ ᱨᱮ ᱱᱟᱦᱟᱜ ᱱᱚᱣᱟ ᱫᱚ ᱨᱚᱦᱚᱭᱚᱜᱼᱟ᱾ ᱟᱞᱮ ᱱᱚᱛᱮ ᱫᱚ ᱯᱨᱟᱭ ᱨᱚᱦᱚᱭᱟᱞᱮ᱾ ᱛᱚ, ᱢᱤᱢᱤᱫᱴᱟᱝ ᱡᱟᱭᱜᱟ ᱫᱚ ᱮᱨ ᱟᱠᱚ᱾ ᱟᱨ ᱟᱞᱮ ᱫᱚ ᱱᱟᱦᱟᱜ ᱱᱚᱛᱮ ᱫᱚ ᱯᱨᱟᱭ ᱚᱱᱟ ᱵᱟᱝᱨᱤᱯᱚᱥᱤ ᱵᱞᱚᱠ ᱜᱷᱟᱹᱴᱤ ᱞᱟᱛᱟᱨ ᱱᱚᱛᱮ ᱫᱚ ᱯᱨᱟᱭ ᱟᱞᱮ ᱫᱚ ᱱᱟᱦᱟᱜ ᱞᱮ ᱨᱚᱦᱚᱭᱟ᱾ ᱚᱱᱟ ᱪᱤᱠᱟᱹ ᱟᱞᱮ ᱫᱚᱞᱮ ᱛᱚᱲᱟᱭᱮᱫᱼᱟ᱾ ᱪᱟᱞᱟᱣᱮᱱ ᱥᱮᱨᱢᱟ 2020 ᱨᱮᱫᱚ ᱡᱩᱱ 28 ᱛᱟᱹᱨᱤᱠᱷ ᱛᱚᱲᱟ ᱞᱮᱱ ᱛᱟᱦᱮᱸᱫ᱾ ᱛᱚ, ᱱᱚᱜᱼᱚ ᱱᱚᱝᱠᱟ ᱫᱟᱜ ᱡᱟᱹᱯᱩᱫ ᱨᱮᱭᱟᱜ ᱢᱟ ᱴᱷᱤᱠᱟᱹᱬ ᱵᱟᱝᱟ, ᱚᱱᱟ ᱪᱤᱠᱟᱹ ᱱᱮᱥᱚᱜ ᱫᱚ ᱱᱟᱦᱟᱜ ᱟᱹᱰᱤ ᱜᱟᱱ ᱜᱮ ᱛᱟᱭᱚᱢ ᱤᱫᱤ ᱠᱟᱱᱟ᱾ ᱟᱫᱚ ᱛᱮᱦᱮᱧ ᱫᱚ ᱱᱟᱦᱟᱜ ᱡᱩᱞᱟᱭ 5 ᱛᱟᱹᱨᱤᱠᱷ ᱵᱚᱞᱚᱭᱮᱱ ᱜᱮᱭᱟ ᱱᱟᱦᱟᱜ᱾ ᱟᱨ ᱱᱚᱜᱼᱚ ᱱᱚᱝᱠᱟ ᱢᱤᱢᱤᱫᱴᱟᱝ ᱦᱚᱲ ᱫᱚ ᱥᱤ ᱦᱚᱸ ᱵᱟᱠᱚ ᱥᱤ ᱠᱟᱜᱼᱟ᱾ ᱛᱚ, ᱟᱞᱮ ᱫᱚ ᱯᱨᱟᱭ ᱡᱚᱛᱚ ᱵᱟᱹᱫᱽ ᱜᱮ ᱱᱟᱦᱟᱜ ᱞᱮ ᱥᱤ ᱠᱟᱜᱼᱟ᱾ ᱟᱨ ᱱᱚᱣᱟ ᱫᱚ ᱵᱟᱨ ᱯᱮ ᱡᱚᱠᱷᱟ ᱥᱤ ᱠᱟᱱᱟ᱾ ᱟᱨ ᱱᱚᱰᱮ ᱜᱮ ᱡᱟᱝ ᱦᱚᱸᱞᱮ ᱛᱚᱲᱟ ᱵᱟᱲᱟᱭᱟ᱾ ᱟᱨ ᱛᱮᱦᱮᱧ ᱫᱚ ᱱᱟᱦᱟᱜ ᱱᱚᱰᱮ ᱜᱮ ᱱᱟᱦᱟᱜ ᱞᱮ ᱛᱚᱲᱟᱭᱮᱫᱼᱟ᱾ ᱛᱮᱦᱮᱧ ᱫᱚ ᱱᱟᱦᱟᱜ 5 ᱡᱩᱞᱟᱭ 2022 ᱨᱮ ᱱᱟᱦᱟᱜ ᱱᱚᱣᱟ ᱱᱟᱦᱟᱜ ᱛᱚᱲᱟᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱤᱧ ᱫᱩᱧ ᱮᱨᱟ᱾ ᱛᱚ, ᱚᱠᱚᱭ ᱚᱠᱟ ᱞᱮᱠᱟ ᱠᱚ ᱮᱨᱟ, ᱚᱱᱟ ᱵᱟᱹᱧ ᱵᱟᱲᱟᱭᱟ᱾ ᱟᱹᱰᱤ ᱫᱤᱱ ᱨᱮ ᱪᱟᱹᱥᱤ ᱢᱟᱧ ᱵᱟᱝ ᱠᱟᱱᱟ᱾ ᱛᱚ, ᱛᱮᱦᱮᱧ ᱱᱚᱣᱟ 2022 ᱢᱮᱥᱟ ᱞᱮᱠᱷᱟᱱ ᱫᱚ ᱱᱟᱦᱟᱜ 7 ᱵᱚᱨᱥᱚ ᱜᱤᱧ ᱦᱩᱭᱩᱜ ᱠᱟᱱᱟ ᱱᱟᱦᱟᱜ ᱪᱟᱹᱥᱤ᱾ ᱟᱫᱚ ᱚᱱᱟ ᱪᱤᱠᱟᱹ ᱚᱠᱟ ᱞᱮᱠᱟ ᱠᱚ ᱮᱨᱟ, ᱚᱱᱟ ᱫᱚ ᱱᱟᱦᱟᱜ ᱵᱟᱹᱧ ᱵᱟᱲᱟᱭᱟ᱾ ᱟᱨ ᱱᱤᱦᱟᱹᱛᱤ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱯᱮ ᱮᱢᱟ, ᱟᱨ ᱪᱮᱫ ᱞᱮᱠᱟ ᱠᱚ ᱮᱨᱟ ᱢᱮᱱᱛᱮ᱾ ᱟᱨ ᱞᱟᱹᱭᱟᱠᱚ, ᱛᱤᱱᱟᱹᱜ ᱮᱛᱟᱝ ᱮᱢ ᱛᱚᱲᱟᱭᱟ, ᱩᱱᱟᱹᱜ ᱪᱮᱨᱦᱟ ᱜᱮ ᱛᱚᱲᱟ ᱚᱢᱚᱱᱚᱜᱼᱟ᱾ ᱟᱨ ᱱᱚᱜᱼᱚ ᱱᱟ ᱱᱟᱜ ᱱᱤᱛᱚᱜ ᱱᱚᱜᱼᱚᱭ ᱡᱟᱦᱟᱸ ᱧᱮᱞᱚᱜᱚᱜ ᱠᱟᱱ ᱱᱚᱣᱟ ᱦᱩᱲᱩ ᱫᱚ ᱜᱷᱩᱴᱩ ᱞᱟᱹᱜᱤᱫ ᱱᱟᱦᱟᱜ ᱞᱤᱧ ᱛᱚᱲᱟᱭᱮᱫᱼᱟ, ᱜᱷᱩᱴᱩ ᱞᱟᱹᱜᱤᱫ᱾ ᱛᱚ, ᱪᱮᱫ ᱦᱩᱲᱩ ᱧᱩᱛᱩᱢ ᱱᱟᱦᱟᱜ ᱵᱟᱹᱞᱤᱧ ᱵᱟᱲᱟᱭᱟ, ᱡᱟᱦᱟᱸ ᱚᱱᱟ ᱫᱚ ᱵᱞᱚᱠ ᱠᱷᱚᱱᱟᱜ ᱟᱹᱜᱩ ᱟᱠᱟᱱ ᱛᱟᱦᱮᱸᱫ᱾ ᱟᱨ ᱩᱱᱠᱩ ᱠᱚ ᱞᱟᱹᱭᱮᱫᱼᱟ ᱡᱮ ᱵᱟᱝᱟ ᱥᱚᱨᱱᱚ ᱯᱟᱠ ᱦᱩᱲᱩ ᱠᱟᱱᱟ᱾ ᱟᱨ ᱥᱚᱨᱱᱚ ᱠᱷᱚᱱᱟᱜ ᱤᱱᱟᱹ 10-15 ᱫᱤᱱ ᱯᱚᱨᱮ ᱵᱤᱞᱤᱜᱼᱟ ᱢᱮᱱᱛᱮ ᱠᱚ ᱞᱟᱹᱭᱮᱫᱼᱟ᱾ ᱱᱚᱜᱼᱚ ᱱᱚᱣᱟ ᱦᱩᱲᱩ ᱠᱟᱱᱟ᱾ ᱟᱫᱚ ᱱᱟᱦᱟᱜ ᱜᱷᱩᱴᱩ ᱦᱩᱲᱩ, ᱜᱷᱩᱴᱩ ᱦᱩᱲᱩ ᱠᱟᱱᱟ᱾ ᱴᱷᱩᱸᱜᱟᱹ ᱜᱮᱭᱟ ᱥᱮ? ᱛᱚ, ᱪᱮᱫ ᱞᱮᱠᱟ ᱱᱟᱜ ᱦᱩᱭᱩᱜ ᱠᱟᱱᱟ᱾ ᱦᱩᱭᱩᱜ ᱟᱨ ᱵᱟᱝ ᱦᱩᱭᱩᱜ, ᱚᱱᱟ ᱢᱟ ᱱᱟᱦᱟᱜ ᱟᱹᱰᱤ ᱥᱟᱺᱜᱤᱧ ᱨᱮᱭᱟᱜ ᱠᱟᱛᱷᱟ ᱠᱟᱱᱟ᱾ ᱛᱚ ᱡᱚᱛᱚ ᱠᱷᱚᱱᱟᱜ ᱫᱚ ᱢᱟᱨᱟᱝ ᱡᱤᱱᱤᱥ ᱦᱩᱭᱩᱜ ᱠᱟᱱᱟ, ᱥᱮᱨᱢᱟ ᱡᱟᱹᱲᱤ ᱡᱩᱫᱤ ᱴᱷᱤᱠ ᱨᱮ ᱵᱟᱭ ᱡᱟᱹᱲᱤᱭᱟ, ᱮᱱᱠᱷᱟᱱ ᱡᱟᱦᱟᱸ ᱛᱤᱱᱟᱹᱜ ᱵᱮᱥ ᱦᱩᱲᱩ ᱜᱮ ᱦᱩᱭ ᱠᱚᱜ ᱨᱮᱦᱚᱸ, ᱮᱱᱠᱷᱟᱱ ᱚᱱᱟ ᱫᱚ ᱱᱟᱦᱟᱜ ᱵᱟᱭ ᱜᱟᱱᱚᱜ ᱜᱮᱭᱟ᱾ ᱡᱩᱜᱽ ᱛᱟᱦᱮᱸ ᱠᱟᱱ ᱛᱟᱦᱮᱸᱫ, ᱯᱟᱹᱦᱤᱞ ᱥᱮᱫᱟᱭ ᱫᱚ ᱰᱟᱝᱨᱟ ᱛᱮᱠᱚ ᱥᱤᱭᱳᱜ ᱛᱟᱦᱮᱸᱫ᱾ ᱱᱤᱛᱚᱜᱟᱜ ᱡᱩᱜᱽ ᱨᱮᱫᱚ ᱰᱟᱝᱨᱟ ᱦᱚᱸ ᱵᱟᱹᱭ ᱵᱟᱹᱭ ᱛᱮᱠᱚ ᱢᱩᱪᱟᱹᱫᱚᱜ ᱠᱟᱱᱟ᱾ ᱟᱨ ᱱᱤᱛᱚᱜᱟᱜ ᱡᱩᱜᱽ ᱨᱮᱢᱟ ᱴᱮᱠᱱᱤᱠ ᱡᱩᱜᱽ ᱠᱟᱱᱟ ᱥᱮ, ᱮᱱᱠᱷᱟᱱ ᱱᱤᱛᱚᱜ ᱴᱮᱠᱱᱤᱠ ᱛᱮᱠᱚ ᱪᱟᱥᱵᱟᱥᱮᱫᱼᱟ ᱠᱚ᱾ ᱟᱨ ᱱᱚᱝᱠᱟ ᱮᱨᱚᱜ ᱠᱚᱦᱚᱸ ᱯᱟᱹᱦᱤᱞ ᱫᱚ ᱢᱤᱫᱴᱟᱝ ᱩᱰᱞᱤ ᱛᱟᱦᱮᱸ ᱠᱟᱱ ᱛᱟᱦᱮᱸᱫ, ᱚᱱᱟ ᱩᱰᱞᱤ ᱨᱮ ᱫᱩᱞ ᱠᱟᱛᱮ ᱦᱩᱲᱩ ᱠᱚ ᱮᱨ ᱛᱟᱦᱮᱸᱫ᱾ ᱛᱚ ᱱᱤᱛᱚᱜᱟᱜ ᱡᱩᱜᱽ ᱨᱮᱫᱚ ᱢᱟᱱᱮ ᱚᱠᱚᱭ ᱚᱠᱟ ᱞᱮᱠᱟᱭ ᱢᱚᱱᱮᱭᱮᱫᱼᱟ, ᱩᱱᱤ ᱚᱱᱠᱟ ᱜᱮ ᱦᱩᱲᱩ ᱠᱚᱭ ᱛᱚᱲᱟᱭᱮᱫᱼᱟ᱾ ᱚᱠᱚᱭ ᱫᱚ ᱩᱰᱞᱤ ᱨᱮ ᱫᱩᱞ ᱠᱟᱛᱮ ᱦᱚᱸ ᱦᱩᱲᱩᱭ ᱛᱚᱲᱟᱭᱮᱫᱼᱟ, ᱚᱠᱚᱭ ᱫᱚ ᱱᱚᱜᱼᱚ ᱱᱚᱝᱠᱟ ᱤᱧ ᱞᱮᱠᱟ ᱰᱷᱟᱢᱟ ᱨᱮ ᱫᱩᱞ ᱠᱟᱛᱮ ᱦᱚᱸᱭ ᱛᱚᱲᱟᱭᱮᱫᱼᱟ, ᱟᱨ ᱚᱠᱚᱭ ᱫᱚ ᱵᱚᱥᱛᱟ ᱨᱮ ᱤᱫᱤ ᱠᱟᱛᱮ ᱦᱚᱸ ᱵᱚᱥᱛᱟ ᱜᱮ ᱛᱮᱣᱮᱧ ᱠᱟᱜ ᱛᱮ ᱟᱫᱚ ᱚᱱᱠᱟ ᱛᱮᱦᱚᱸᱭ ᱮᱨᱮᱜᱼᱟ ᱟᱨ ᱚᱱᱠᱟᱭ ᱛᱚᱲᱟᱭᱮᱫᱼᱟ᱾ ᱛᱚᱲᱟ ᱜᱤᱰᱤᱭᱮᱱ ᱯᱚᱨᱮ ᱱᱚᱜᱼᱚ ᱱᱟᱦᱟᱜ ᱡᱟᱦᱟᱸ ᱦᱮᱸᱫᱮ ᱦᱮᱸᱫᱮ ᱵᱟᱝ ᱧᱮᱞᱚᱜ ᱠᱟᱱᱟ, ᱚᱱᱟ ᱫᱚ ᱵᱩᱥᱩᱵ ᱜᱩᱸᱰᱟᱹ ᱠᱟᱱᱟ᱾ ᱫᱤᱱ ᱠᱟᱞᱚᱢ 2020 ᱨᱮ ᱡᱟᱦᱟᱸ ᱛᱷᱨᱮᱥᱚᱨ ᱛᱮ ᱫᱟᱞ ᱞᱮᱱ ᱛᱟᱦᱮᱸᱫ, ᱟᱫᱚ ᱚᱱᱟ ᱫᱚ ᱱᱟᱦᱟᱜ ᱞᱮ ᱨᱟᱯᱟᱜ ᱨᱚᱸᱜᱚ ᱠᱟᱜᱼᱟ᱾ ᱟᱫᱚ ᱱᱚᱜᱼᱚᱭ ᱡᱮ ᱱᱟᱦᱟᱜ ᱛᱚᱲᱟ ᱜᱤᱰᱤ ᱠᱟᱱᱟ, ᱱᱚᱣᱟ ᱛᱚᱲᱟ ᱜᱤᱰᱤ ᱪᱮᱛᱟᱱ ᱨᱮ ᱱᱚᱣᱟ ᱫᱚ ᱱᱟᱦᱟᱜ ᱮᱢ ᱦᱩᱭᱩᱜ ᱠᱟᱱᱟ᱾ ᱱᱚᱣᱟ ᱫᱚ ᱱᱚᱣᱟ ᱞᱟᱹᱜᱤᱫ ᱮᱢᱚᱜᱚᱜ ᱠᱟᱱᱟ, ᱡᱟᱦᱟᱸ ᱠᱤ ᱱᱚᱣᱟ ᱛᱚᱲᱟ ᱜᱟᱹᱰᱤ ᱡᱟᱦᱟᱸ ᱵᱟᱝ ᱮᱢ ᱟᱠᱟᱱᱟ, ᱱᱚᱣᱟ ᱠᱚ ᱱᱟᱥᱮ ᱱᱟᱥᱮ ᱫᱟᱯᱟᱞ ᱧᱚᱜ ᱞᱮᱱᱠᱷᱟᱱ ᱱᱚᱣᱟ ᱜᱩᱸᱰᱟᱹ ᱠᱚᱛᱮ, ᱟᱨ ᱵᱟᱝᱠᱷᱟᱱ ᱫᱚ ᱡᱟᱦᱟᱱᱟᱜ ᱱᱚᱣᱟ ᱠᱷᱚᱛ ᱠᱚᱛᱮ ᱱᱤᱦᱟᱹᱛᱤ ᱫᱟᱯᱟᱞ ᱫᱚᱨᱠᱟᱨ᱾ ᱫᱟᱯᱟᱞ ᱧᱚᱜ ᱞᱮᱱᱠᱷᱟᱱ ᱫᱚ ᱚᱱᱟ ᱫᱚ ᱞᱚᱜᱚᱱ ᱫᱷᱟᱨᱟ ᱚᱢᱚᱱᱚᱜᱼᱟ ᱟᱨ ᱵᱷᱟᱹᱜᱤ ᱥᱟᱺᱦᱤᱡ ᱚᱢᱚᱱᱚᱜᱼᱟ, ᱪᱮᱦᱨᱟ ᱫᱷᱟᱨᱟ᱾ ᱟᱨ ᱠᱷᱚᱛ ᱦᱚᱸ ᱠᱷᱚᱛ ᱠᱟᱱᱟ, ᱚᱱᱟ ᱤᱫᱤ ᱠᱟᱛᱮ ᱚᱱᱟ ᱫᱚ ᱮᱢᱚᱜᱚᱜ ᱠᱟᱱᱟ᱾ ᱱᱚᱜᱼᱚ ᱱᱚᱝᱠᱟ ᱱᱟᱦᱟᱜ ᱞᱤᱧ ᱮᱢᱮᱜᱼᱟ᱾ ᱟᱨ ᱱᱚᱣᱟ ᱫᱚ ᱱᱟᱦᱟᱜ ᱢᱤᱫᱴᱟᱝ ᱜᱮ ᱱᱟᱦᱟᱜ ᱞᱤᱧ ᱫᱮᱠᱷᱟᱣᱮᱜᱼᱟ᱾ ᱟᱨ ᱛᱚ ᱵᱟᱱᱟᱨ ᱜᱮ ᱱᱟᱦᱟᱜ ᱞᱤᱧ, ᱱᱚᱝᱠᱟ ᱜᱮ ᱱᱟᱦᱟᱜ ᱞᱤᱧ ᱮᱢᱟ᱾ ᱛᱚ ᱵᱷᱤᱰᱤᱭᱳ ᱟᱹᱰᱤ ᱞᱚᱝᱚᱜ ᱠᱟᱱᱟ, ᱚᱱᱟ ᱤᱫᱤ ᱠᱟᱛᱮ ᱱᱟᱦᱟᱜ ᱤᱱᱟᱹᱜ ᱜᱮ ᱱᱟᱦᱟᱜ ᱞᱤᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ ᱱᱟᱦᱟᱜ ᱞᱮ ᱮᱢᱮᱜᱼᱟ᱾ ᱛᱚ ᱮᱛᱟᱝ ᱮᱛᱟᱝ ᱫᱷᱟᱨᱟ ᱜᱮ ᱧᱮᱞᱚᱜ ᱠᱟᱱᱟ, ᱯᱩᱨᱟᱹ ᱫᱟᱹᱨᱭᱟᱹ ᱜᱮ ᱱᱟᱦᱟᱜ ᱞᱤᱧ ᱮᱢᱟ᱾ ᱟᱫᱚ ᱱᱚᱣᱟ ᱫᱚ ᱱᱚᱣᱟ ᱠᱷᱟᱹᱛᱤᱨ ᱱᱟᱦᱟᱜ ᱡᱷᱟᱹᱸᱰᱤ ᱫᱚ ᱵᱤᱫᱚᱜ ᱠᱟᱱᱟ, ᱡᱟᱦᱟᱸ ᱠᱤ ᱪᱮᱬᱮ ᱪᱤᱯᱨᱩᱫ ᱠᱚᱠᱚ ᱦᱤᱡᱩᱜ ᱠᱷᱟᱱ, ᱱᱚᱣᱟ ᱠᱚ ᱦᱤᱞᱟᱹᱜ ᱠᱷᱟᱱ ᱫᱚ ᱚᱱᱟ ᱵᱚᱛᱚᱨ ᱠᱚᱛᱮ ᱠᱚ ᱩᱰᱟᱹᱣ ᱥᱟᱦᱟ ᱡᱚᱝᱟ᱾ ᱚᱱᱟ ᱪᱤᱠᱟᱹ ᱟᱫᱚ ᱡᱟᱦᱟᱸ ᱨᱮ ᱛᱚᱲᱟᱜᱼᱟ ᱦᱩᱲᱩ, ᱚᱸᱰᱮ ᱫᱚ ᱟᱫᱚ ᱱᱚᱝᱠᱟ ᱞᱮ ᱡᱷᱟᱹᱸᱰᱤ ᱵᱟᱲᱟ ᱧᱚᱜ ᱠᱟᱜᱼᱟ᱾ ᱟᱨ ᱡᱟᱦᱟᱸ ᱠᱚ ᱩᱱᱠᱩ ᱢᱮᱨᱚᱢ ᱜᱩᱯᱤ, ᱰᱟᱹᱝᱨᱤ ᱜᱩᱯᱤ ᱠᱚ, ᱩᱱᱠᱩ ᱠᱚᱦᱚᱸ ᱚᱱᱟ ᱫᱚ ᱥᱟᱺᱜᱤᱧ ᱠᱷᱚᱱᱟᱜ ᱠᱚ ᱧᱮᱞ ᱧᱟᱢ ᱞᱮᱠᱷᱟᱱ ᱠᱚ ᱢᱮᱱᱟ, "ᱵᱟᱝᱟ, ᱚᱱᱟ ᱡᱟᱭᱜᱟ ᱨᱮᱫᱚ ᱦᱩᱲᱩ ᱛᱚᱲᱟ ᱟᱠᱟᱱᱟ" ᱢᱮᱱᱛᱮ᱾ ᱟᱫᱚ ᱡᱟᱦᱟᱸ ᱠᱤ ᱢᱮᱨᱚᱢ ᱠᱚ, ᱰᱟᱹᱝᱨᱤ ᱠᱚ, ᱩᱱᱠᱩ ᱫᱚ ᱟᱫᱚ ᱟᱹᱪᱩᱨ ᱨᱩᱣᱟᱹᱲ ᱠᱚᱣᱟ ᱠᱚ ᱢᱟᱲᱟᱝ ᱠᱷᱚᱡᱟᱜ᱾ ᱚᱱᱟ ᱤᱫᱤ ᱠᱟᱛᱮ ᱱᱟᱦᱟᱜ ᱱᱚᱣᱟ ᱵᱟᱹᱠᱷᱤᱭᱟᱹ ᱫᱚ ᱱᱟᱦᱟᱜ ᱞᱮ ᱫᱮᱠᱷᱟᱣ ᱞᱮᱫᱼᱟ ᱛᱟᱦᱮᱱ᱾ ᱟᱫᱚ ᱚᱱᱟᱜᱮ ᱱᱟᱦᱟᱜ ᱱᱚᱜᱼᱚ ᱱᱟ ᱠᱚᱞᱮ ᱢᱟᱜ ᱟᱹᱜᱩ ᱠᱮᱫ ᱛᱮ ᱡᱷᱟᱹᱸᱰᱤ ᱱᱟᱦᱟᱜ ᱞᱮ ᱵᱤᱫᱟ᱾